ᱦᱤᱥᱤᱫ ᱦᱚᱭ ᱨᱮ, ᱦᱩᱞᱩᱭ ᱦᱩᱞᱩᱭ ᱫᱟᱜ ᱨᱮ, ᱤᱧ ᱫᱩᱧ ᱛᱤᱸᱜᱩ ᱟᱠᱟᱱ ᱱᱟᱹᱭ ᱰᱷᱤᱯ ᱨᱮ᱾ ᱮ ᱵᱷᱟᱹᱭ, ᱮ ᱵᱷᱟᱹᱭ ᱞᱟᱣᱲᱤᱭᱟᱹ, ᱟᱢ ᱜᱮ ᱪᱮ ᱰᱷᱚᱸᱜᱟᱢ ᱤᱫᱤᱭᱟ, ᱟᱢ ᱜᱮ ᱫᱩᱞᱟᱹᱲᱤᱭᱟᱹ᱾ ᱵᱟᱱ ᱟᱠᱟᱱ ᱜᱟᱝ ᱱᱟᱹᱭ, ᱧᱩᱨᱩ ᱟᱠᱟᱱᱟᱹᱧ ᱠᱷᱟᱹᱭ ᱨᱮ, ᱪᱤᱠᱟᱹᱛᱮ ᱵᱟᱝ ᱤᱧ ᱯᱟᱨᱚᱢᱚᱜ, ᱮ ᱵᱷᱟᱹᱭ, ᱮ ᱵᱷᱟᱹᱭ ᱞᱟᱣᱲᱤᱭᱟᱹ᱾ ᱱᱟᱹᱭ ᱰᱷᱤᱯ ᱨᱮ ᱛᱤᱸᱜᱩ ᱠᱟᱛᱮ ᱠᱚᱭᱚᱜ ᱤᱫᱟᱹᱧ ᱵᱚᱛᱚᱨ ᱡᱟᱞᱟ ᱦᱟᱱᱛᱮ ᱱᱟᱛᱮ᱾ ᱛᱤ ᱱᱟᱥᱮᱱᱟᱜ ᱵᱟᱲᱦᱟᱣ ᱠᱟᱛᱮ ᱞᱟᱹᱞᱟᱹᱭ ᱥᱟᱱᱟᱧ ᱠᱟᱱ, ᱮ ᱵᱷᱟᱹᱭ, ᱮ ᱵᱷᱟᱹᱭ ᱞᱟᱣᱲᱤᱭᱟᱹ, ᱰᱷᱚᱸᱜᱟᱢ ᱤᱫᱤᱭᱟ ᱦᱟᱱᱟ ᱥᱟᱦᱟ ᱛᱮ᱾ ᱢᱮᱱᱠᱷᱟᱱ, ᱢᱮᱱᱠᱷᱟᱱ ᱵᱚᱛᱚᱨ ᱜᱮᱪᱤᱧ ᱟᱹᱭᱠᱟᱹᱣ, ᱪᱮᱫᱟᱜ ᱵᱟᱝᱢᱟ ᱤᱧ ᱢᱟᱧ ᱮᱥᱠᱟᱨ ᱜᱮ᱾ ᱮᱛᱚᱢ ᱠᱚᱭᱮᱧ ᱠᱚᱭᱚᱜ ᱱᱟᱥᱮ, ᱥᱟᱹᱨᱤ ᱜᱮᱛᱚ ᱚᱠᱚᱭ ᱦᱚᱸ ᱵᱟᱹᱱᱩᱜ ᱠᱚᱣᱟ ᱥᱮ᱾ ᱱᱟᱹᱭ ᱫᱟᱜ ᱦᱮᱞᱮᱠ ᱦᱮᱞᱠᱟᱣ ᱞᱮᱠᱟ ᱚᱱᱛᱚᱨ ᱡᱤᱣᱤ ᱦᱚᱸ ᱠᱷᱟᱫ ᱵᱟᱫᱟᱣ ᱨᱟᱠᱟᱵ ᱠᱟᱱ᱾ ᱱᱚᱣᱟ ᱡᱟᱹᱱᱤᱡ ᱫᱷᱟᱹᱨᱛᱤ ᱨᱮᱱᱟᱜ ᱥᱟᱹᱨᱤᱭᱟᱹᱛ ᱠᱟᱱ᱾ ᱞᱟᱣᱲᱤᱭᱟᱹ ᱦᱚᱸᱭ ᱫᱩᱲᱩᱵ ᱛᱷᱤᱨ ᱟᱠᱟᱱ᱾ ᱵᱟᱝ ᱫᱚ ᱵᱟᱝ ᱜᱮᱭ ᱨᱚᱲᱟᱹᱧ ᱠᱟᱱ, ᱪᱮᱫ ᱠᱟᱛᱷᱟ ᱛᱮ ᱵᱟᱝ ᱪᱚᱭ, ᱪᱮᱫ ᱠᱟᱛᱷᱟ ᱜᱮ ᱵᱟᱝ ᱪᱚᱭ ᱠᱩᱞᱤᱧ ᱠᱟᱱ᱾ ᱯᱟᱪᱮ ᱤᱧ ᱫᱚᱭ ᱵᱚᱛᱚᱨᱟᱹᱧ ᱠᱟᱱ, ᱦᱮᱸ ᱪᱚ ᱚᱠᱟ ᱞᱮᱠᱟᱭ ᱧᱮᱞᱤᱧ ᱠᱟᱱ᱾ ᱵᱟᱝ ᱞᱟᱹᱭᱚᱜᱚᱜᱼᱟ, ᱪᱤᱠᱟᱹᱢ ᱞᱟᱹᱭ ᱠᱮᱭᱟ? ᱢᱤᱫ ᱛᱤᱨᱞᱟᱹ ᱦᱚᱯᱚᱱᱟᱜ ᱮᱥᱠᱟᱨ ᱜᱮᱭ ᱛᱟᱦᱮᱱ ᱠᱷᱟᱱ ᱦᱚᱲᱟᱜ ᱢᱚᱱᱮ ᱵᱟᱹᱲᱤᱡ ᱜᱮ ᱞᱟᱹᱭᱟᱭ ᱠᱷᱟᱱᱮ᱾ ᱚᱠᱚᱭ ᱜᱮ ᱵᱟᱝ ᱠᱚ ᱩᱭᱦᱟᱹᱨᱟ ᱱᱩᱭ ᱛᱤᱨᱞᱟᱹ ᱦᱚᱯᱚᱱ ᱚᱠᱟ ᱢᱩᱦᱤᱢ ᱨᱮ ᱢᱮᱱᱟᱭᱟ ᱯᱟᱞᱮ᱾ ᱱᱟᱱᱟ ᱦᱩᱱᱟᱹᱨ ᱩᱭᱦᱟᱹᱨ ᱟᱹᱪᱩᱨ ᱠᱟᱛᱮ, ᱢᱚᱱᱮ ᱡᱤᱣᱤ ᱠᱮᱴᱮᱡ ᱠᱟᱛᱮ, ᱫᱩᱞᱟᱹᱲ ᱟᱲᱟᱝ ᱛᱮ ᱦᱚᱦᱚ ᱠᱤᱫᱟᱹᱧ, ᱮ ᱵᱷᱟᱹᱭ, ᱮ ᱵᱷᱟᱹᱭ ᱞᱟᱣᱲᱤᱭᱟᱹ, ᱢᱟᱥᱮ ᱯᱟᱨᱚᱢ ᱠᱟᱹᱧ ᱢᱮ ᱦᱟᱱᱟ ᱥᱟᱦᱟ ᱛᱮ᱾ ᱫᱩᱞᱟᱹᱲ ᱵᱮᱴᱟᱭ ᱢᱮᱱᱟᱭ ᱛᱤᱧᱟ ᱦᱟᱱᱟ ᱥᱟᱦᱟ ᱨᱮ, ᱤᱧ ᱵᱮᱜᱚᱨ ᱚᱠᱚᱭ ᱜᱮ ᱵᱟᱹᱱᱩᱜ ᱠᱚᱛᱟᱭ᱾ ᱛᱤᱨᱮᱦᱚᱸ ᱠᱟᱹᱣᱰᱤ ᱵᱟᱹᱱᱩᱜ ᱛᱟᱭ, ᱨᱮᱸᱜᱮᱡ ᱛᱮᱛᱟᱝ ᱦᱚᱞᱟ ᱠᱷᱚᱱ ᱢᱮᱱᱟᱭᱟ ᱡᱟᱞᱟᱫ ᱡᱟᱯᱟᱜ᱾ ᱟᱭᱳ ᱢᱚᱱᱮ ᱟᱹᱭᱠᱟᱹᱣ ᱫᱟᱹᱧ, ᱫᱩᱞᱟᱹᱲ ᱵᱮᱴᱟᱣᱟᱜ ᱢᱮᱫ ᱫᱟᱜ ᱡᱚᱨᱚᱜ ᱠᱟᱱ᱾ ᱱᱟᱥᱮ ᱫᱚ ᱫᱟᱭᱟ ᱟᱹᱧ ᱢᱮ, ᱢᱟᱥᱮ ᱯᱟᱨᱚᱢ ᱠᱟᱹᱧ ᱢᱮ, ᱮ ᱵᱷᱟᱹᱭ ᱞᱟᱣᱲᱤᱭᱟᱹ, ᱱᱮᱦᱚᱨᱟᱢ ᱠᱟᱹᱱᱟᱹᱧ, ᱡᱚᱦᱟᱨᱟᱢ ᱠᱟᱹᱱᱟᱹᱧ, ᱮ ᱵᱷᱟᱹᱭ ᱞᱟᱣᱲᱤᱭᱟᱹ, ᱮ ᱵᱷᱟᱹᱭ ᱞᱟᱣᱲᱤᱭᱟᱹ, ᱟᱢ ᱜᱮᱪᱚ ᱰᱷᱚᱸᱜᱟᱢ ᱞᱟᱜᱟᱭᱟ, ᱟᱢ ᱜᱮ ᱫᱩᱞᱟᱹᱲᱤᱭᱟᱹ᱾ ᱡᱚᱦᱟᱨ᱾